ᱛᱚᱲᱟ ᱨᱮᱱᱟᱜ ᱫᱟᱢ ᱞᱟᱠᱷ ᱴᱟᱠᱟ ᱦᱩᱭᱩᱜ ᱨᱮᱦᱚᱸ, ᱚᱱᱟ ᱫᱚ ᱡᱟᱸᱜᱟ ᱨᱮᱜᱮ ᱠᱚ ᱦᱚᱨᱚᱜᱟ᱾ ᱢᱮᱱᱠᱷᱟᱱ ᱥᱤᱸᱫᱩᱨ ᱨᱮᱱᱟᱜ ᱫᱟᱢ 2 ᱴᱟᱠᱟ ᱛᱟᱦᱮᱱ ᱨᱮᱦᱚᱸ, ᱚᱱᱟ ᱫᱚ ᱢᱚᱞᱚᱝ ᱨᱮᱠᱚ ᱞᱟᱫᱮᱭᱟ᱾ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ ᱡᱮ ᱵᱩᱞᱩᱝ ᱛᱤᱥ ᱠᱚ ᱛᱤᱡᱩ ᱟᱠᱟᱫᱟ᱾ ᱢᱮᱱᱠᱷᱟᱱ ᱦᱮᱲᱮᱢ ᱨᱚᱥᱚᱜᱚᱞᱞᱟ ᱢᱟ ᱫᱤᱱᱟᱹᱢ ᱠᱚ ᱛᱤᱡᱩᱭᱮᱫ ᱠᱟᱱ᱾ ᱢᱚᱢᱵᱟᱹᱛᱤ ᱡᱮᱨᱮᱫ ᱠᱟᱛᱮ ᱜᱚᱡ ᱦᱚᱲ ᱠᱚ ᱥᱚᱨᱚᱱᱮᱫ ᱠᱚᱣᱟ᱾ ᱢᱮᱱᱠᱷᱟᱱ ᱢᱚᱢᱵᱟᱹᱛᱤ ᱟᱹᱬᱤᱡ ᱠᱟᱛᱮ ᱡᱟᱱᱟᱢ ᱢᱟᱦᱟ ᱠᱚ ᱢᱟᱱᱟᱣ ᱮᱫᱟ᱾ ᱜᱚᱴᱟ ᱟᱲᱮ ᱠᱚᱭᱚᱜ ᱟᱹᱪᱩᱨ ᱠᱟᱛᱮ ᱧᱮᱞ ᱯᱮ, ᱯᱟᱹᱣᱨᱟᱹ ᱟᱹᱠᱷᱨᱤᱧ ᱠᱚᱫᱚ ᱚᱠᱟ ᱛᱮᱦᱚᱸ ᱵᱟᱝ ᱪᱟᱞᱟᱜ ᱦᱩᱭᱩᱜ ᱠᱟᱱ ᱛᱟᱠᱚᱣᱟ᱾ ᱟᱨ ᱛᱚᱣᱟ ᱟᱹᱠᱷᱨᱤᱧ ᱠᱚᱫᱚ ᱡᱚᱛᱚ ᱦᱚᱲᱟᱜ ᱫᱩᱣᱟᱹᱨ ᱫᱩᱣᱟᱹᱨ ᱪᱟᱞᱟᱜ ᱦᱩᱭᱩᱜ ᱠᱟᱱ ᱛᱟᱠᱚᱣᱟ᱾ ᱮᱱᱛᱮ ᱨᱮᱦᱚᱸ ᱛᱚᱣᱟ ᱟᱹᱠᱷᱨᱤᱧ ᱠᱚᱫᱚ ᱩᱥᱟᱹᱨᱟ ᱠᱚ ᱠᱩᱞᱤ ᱠᱚᱣᱟ, "ᱛᱚᱣᱟ ᱨᱮ ᱫᱟᱜ ᱵᱟᱢ ᱢᱮᱥᱟᱞ ᱠᱟᱫᱟ ᱛᱚ?" ᱢᱮᱱᱠᱷᱟᱱ ᱯᱟᱹᱣᱨᱟᱹ ᱫᱚ ᱫᱟᱜ ᱢᱮᱥᱟᱞ ᱠᱟᱛᱮ ᱜᱮᱠᱚ ᱧᱩᱭᱟ᱾ ᱦᱚᱲ ᱥᱚᱡᱷᱮ ᱰᱟᱦᱟᱨ ᱛᱮ ᱛᱤᱥ ᱦᱚᱸ ᱵᱟᱠᱚ ᱪᱟᱞᱟᱜᱼᱟ᱾ ᱟᱸᱠᱟ ᱵᱟᱸᱠᱟ ᱰᱟᱦᱟᱨ ᱫᱚ ᱟᱹᱰᱤ ᱠᱩᱥᱤ᱾ ᱦᱟᱭ ᱨᱮ ᱫᱩᱱᱤᱭᱟᱹ, ᱦᱚᱲ ᱛᱤᱦᱤᱧ ᱫᱷᱟᱹᱵᱤᱡ ᱛᱮ ᱱᱤᱱᱟᱹᱜ ᱜᱟᱱ ᱜᱤᱧ ᱩᱨᱩᱢ ᱞᱮᱫ ᱠᱚᱣᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱱᱚᱝᱠᱟᱱ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾